ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱱᱟᱜ ᱦᱚᱵᱤᱯᱩᱨ ᱛᱷᱟᱱᱟ ᱴᱚᱴᱷᱟ ᱨᱮ ᱢᱮᱱᱟᱜ ᱟᱠᱟᱫ ᱥᱚᱡᱽᱱᱟ ᱫᱤᱜᱷᱤ ᱟᱹᱛᱩ᱾ ᱚᱱᱟ ᱟᱹᱛᱩ ᱨᱮᱱ ᱦᱚᱲ ᱫᱚ ᱫᱟᱜ ᱨᱮᱭᱟᱜ ᱟᱱᱟᱴ ᱠᱷᱟᱹᱛᱤᱨ ᱛᱮ ᱟᱹᱰᱤ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱫᱟᱜ ᱟᱹᱰᱤ ᱵᱷᱤᱛᱤᱨ ᱨᱮ ᱢᱮᱱᱟᱜ ᱟᱠᱟᱫᱟ, ᱚᱱᱟᱛᱮ ᱴᱤᱭᱩᱵᱽᱠᱚᱞ ᱠᱚᱦᱚᱸ ᱵᱟᱝ ᱠᱚ ᱵᱤᱫ ᱫᱟᱲᱮᱭᱟᱜ ᱠᱟᱱᱟ᱾ ᱪᱟᱹᱛ ᱵᱟᱹᱭᱥᱟᱹᱠᱷ ᱫᱤᱱ ᱫᱚ ᱟᱹᱰᱤ ᱜᱟᱱ ᱦᱚᱱᱚᱛ ᱯᱚᱱᱚᱛ ᱨᱮᱜᱮ ᱧᱮᱞᱚᱜ ᱠᱟᱱᱟ ᱫᱟᱜ ᱨᱮᱭᱟᱜ ᱟᱱᱟᱴ᱾ ᱚᱱᱠᱟ ᱜᱮ ᱧᱮᱞ ᱮᱱᱟ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱭᱟᱜ ᱦᱟᱵᱤᱵᱽᱯᱩᱨ ᱛᱷᱟᱱᱟ ᱴᱚᱴᱷᱟ ᱨᱮ ᱢᱮᱱᱟᱜ ᱥᱚᱡᱽᱱᱟ ᱫᱤᱜᱷᱤ ᱟᱛᱳ᱾ ᱚᱱᱟ ᱟᱛᱳ ᱨᱮᱱ ᱦᱚᱲ ᱫᱚ ᱫᱟᱜ ᱠᱷᱟᱹᱛᱤᱨ ᱟᱹᱰᱤ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱦᱟᱵᱤᱵᱽᱯᱩᱨ ᱛᱷᱟᱱᱟ ᱴᱚᱴᱷᱟ ᱨᱮᱫᱚ 300 ᱯᱷᱤᱴ ᱞᱟᱛᱟᱨ ᱨᱮ ᱫᱟᱜ ᱢᱮᱱᱟᱜ ᱟᱠᱟᱫᱟ, ᱢᱮᱱᱠᱷᱟᱱ ᱮᱱ ᱨᱮᱦᱚᱸ ᱱᱟᱯᱟᱭ ᱫᱟᱜ ᱫᱚ ᱵᱟᱝ ᱠᱚ ᱧᱟᱢᱮᱫ ᱠᱟᱱᱟ᱾ ᱢᱤᱫ ᱵᱟᱨ ᱴᱤᱭᱩᱵᱚᱭᱮᱞ ᱠᱚ ᱵᱤᱫᱮᱫ ᱠᱟᱱ ᱨᱮᱦᱚᱸ ᱚᱱᱟ ᱨᱮᱭᱟᱜ ᱫᱟᱜ ᱫᱚ ᱟᱹᱰᱤ ᱨᱮᱸᱡᱮ ᱨᱮᱸᱡᱮ ᱩᱰᱩᱠᱚᱜ ᱠᱟᱱᱟ ᱟᱨ ᱢᱤᱫ ᱪᱟᱸᱫᱳ ᱜᱟᱱ ᱵᱟᱝ ᱦᱩᱭᱩᱜ ᱛᱮᱜᱮ ᱚᱱᱟ ᱴᱤᱭᱩᱵᱚᱭᱮᱞ ᱫᱚ ᱵᱟᱹᱲᱤᱡᱚᱜ ᱠᱟᱱᱟ᱾ ᱫᱟᱜ ᱵᱟᱝ ᱠᱷᱟᱹᱛᱤᱨ ᱩᱱᱠᱩ ᱫᱚ ᱤᱱᱫᱤᱨᱟ ᱠᱩᱧ ᱨᱮᱭᱟᱜ ᱫᱟᱜ ᱜᱮᱠᱚ ᱵᱮᱵᱚᱦᱟᱨᱮᱫ ᱠᱟᱱᱟ᱾ ᱚᱱᱟ ᱤᱱᱫᱤᱨᱟ ᱠᱩᱧ ᱨᱮᱭᱟᱜ ᱫᱟᱜ ᱨᱮ ᱧᱮᱞ ᱮᱱᱟ ᱦᱩᱰᱤᱧ ᱦᱩᱰᱤᱧ ᱛᱤᱡᱩ ᱠᱚᱠᱚ ᱛᱟᱦᱮᱱ ᱠᱟᱱᱟ᱾ ᱮᱱ ᱨᱮᱦᱚᱸ ᱡᱤᱣᱤ ᱵᱟᱧᱪᱟᱣ ᱞᱟᱹᱜᱤᱫ ᱚᱱᱟ ᱫᱟᱜ ᱜᱮ ᱵᱮᱵᱚᱦᱟᱨ ᱦᱩᱭᱩᱜ ᱠᱟᱱ ᱛᱟᱠᱚᱣᱟ᱾ ᱥᱚᱨᱠᱟᱨ ᱯᱟᱦᱴᱟ ᱠᱷᱚᱱᱟᱜ ᱴᱮᱯ ᱫᱟᱜ ᱠᱚ ᱮᱢᱮᱫ ᱠᱟᱱᱟ, ᱚᱱᱟ ᱦᱚᱸ ᱥᱚᱢᱚᱭ ᱚᱠᱛᱮ ᱨᱮ, ᱥᱮᱛᱟᱜ ᱵᱮᱲᱟ, ᱛᱤᱠᱤᱱ ᱵᱮᱲᱟ, ᱟᱹᱭᱩᱵ ᱵᱮᱲᱟ᱾ ᱢᱮᱱᱠᱷᱟᱱ ᱚᱱᱟ ᱫᱟᱜ ᱛᱮᱫᱚ ᱫᱟᱠᱟ ᱩᱛᱩ ᱱᱟᱯᱟᱭ ᱥᱟᱺᱦᱤᱡ ᱵᱟᱝ ᱤᱥᱤᱱᱚᱜ ᱠᱟᱱ ᱛᱟᱠᱚᱣᱟ, ᱦᱚᱲ ᱠᱚᱣᱟᱜ ᱞᱟᱹᱭ᱾ ᱱᱚᱸᱰᱮ ᱠᱷᱚᱡ ᱫᱟᱜ ᱞᱮ ᱤᱫᱤᱭᱟ ᱫᱟᱠᱟᱭ ᱞᱟᱹᱜᱤᱫ᱾ ᱟᱨ ᱚᱲᱟᱜ ᱨᱮ ᱫᱟᱜ ᱵᱟᱹᱱᱩᱜᱼᱟ? ᱫᱟᱜ ᱫᱚ ᱵᱟᱹᱱᱩᱜᱼᱟ ᱚᱲᱟᱜ ᱨᱮᱫᱚ, ᱥᱮ ᱴᱤᱭᱩᱵᱚᱭᱮᱞ ᱠᱚᱦᱚᱸ ᱵᱟᱹᱱᱩᱜ ᱛᱟᱞᱮᱭᱟ, ᱢᱟᱨᱥᱟᱞ ᱠᱚᱦᱚᱸ ᱵᱟᱹᱱᱩᱜᱼᱟ᱾ ᱱᱚᱸᱰᱮ ᱠᱷᱚᱡ ᱫᱟᱜ ᱞᱮ ᱤᱫᱤᱭᱟ, ᱚᱱᱟ ᱫᱟᱜ ᱛᱮᱞᱮ ᱫᱟᱠᱟᱭᱟ᱾ ᱵᱟᱝ, ᱱᱚᱣᱟ ᱫᱚ ᱠᱷᱟᱹᱞᱤ ᱫᱟᱠᱟᱭ ᱞᱟᱹᱜᱤᱫ, ᱟᱨ ᱧᱩᱭ ᱞᱟᱹᱜᱤᱫ ᱦᱟᱸᱰᱮ ᱢᱟᱨᱥᱟᱞ ᱢᱮᱱᱟᱜᱼᱟ, ᱚᱱᱟ ᱠᱩᱞᱦᱤ ᱢᱩᱪᱟᱹᱫ ᱨᱮ, ᱚᱸᱰᱮ ᱠᱷᱚᱡ ᱞᱮ ᱟᱹᱜᱩᱭᱟ᱾ ᱟᱨ ᱢᱟᱨᱥᱟᱞ ᱫᱟᱜ ᱫᱚ ᱥᱚᱢᱚᱭ ᱨᱮ ᱦᱤᱡᱩᱜ ᱠᱟᱱᱟ ᱥᱮ ᱥᱚᱵ ᱥᱚᱢᱚᱭ ᱦᱤᱡᱩᱜᱼᱟ? ᱞᱟᱭᱤᱱ ᱛᱟᱦᱮᱱ ᱠᱷᱟᱡ ᱫᱚᱞᱮ ᱧᱟᱢᱟ, ᱟᱨ ᱵᱟᱝ ᱛᱟᱦᱮᱱ ᱠᱷᱟᱡ ᱫᱚ ᱵᱟᱞᱮ ᱧᱟᱢᱟ᱾ ᱚᱱᱟᱛᱮ ᱫᱟᱠᱟ ᱵᱟᱝ ᱡᱩᱛᱩᱜ ᱫᱚ᱾ ᱫᱟᱠᱟ ᱥᱟᱥᱟᱝ ᱜᱮ ᱫᱟᱠᱟᱜᱼᱟ, ᱛᱟᱨᱯᱚᱨᱮ ᱢᱤᱫ ᱜᱷᱟᱹᱲᱤ ᱛᱮ ᱫᱟᱠᱟ ᱵᱟᱹᱲᱤᱡᱚᱜᱼᱟ, ᱞᱤᱴᱤᱜᱼᱟ ᱢᱤᱫ ᱜᱷᱟᱹᱲᱤ ᱛᱮ᱾ ᱵᱟᱞᱮ ᱞᱟᱹᱭ ᱠᱟᱜ ᱠᱚᱣᱟ, ᱚᱱᱟ ᱫᱚ ᱩᱱᱟᱹᱜ ᱜᱟᱱ ᱫᱚ ᱟᱞᱮ ᱦᱚᱸ ᱵᱟᱞᱮ ᱜᱩᱱᱟᱹᱱ ᱠᱟᱱᱟ ᱡᱮ ᱵᱚᱱ ᱞᱟᱹᱭ ᱟᱠᱚᱣᱟ ᱡᱮ ᱯᱟᱥᱮᱡ ᱱᱤᱭᱟᱹ ᱥᱩᱡᱳᱜᱽ ᱥᱩᱵᱤᱫᱷᱟ ᱠᱚ ᱮᱢᱟ ᱵᱚᱱ, ᱢᱚᱡᱽ ᱫᱟᱠᱟ ᱨᱮᱭᱟᱜ ᱵᱮᱵᱚᱥᱛᱷᱟ ᱥᱮ ᱢᱚᱡᱽ ᱫᱟᱜ ᱵᱮᱵᱚᱥᱛᱷᱟ ᱛᱟᱦᱮᱱ, ᱵᱟᱞᱮ ᱞᱟᱹᱭ ᱠᱟᱜ ᱠᱚᱣᱟ ᱟᱞᱮ ᱫᱚ᱾ ᱛᱮ ᱱᱤᱛᱚᱜ ᱟᱞᱮ ᱫᱚ ᱪᱤᱠᱟᱹ ᱛᱮᱞᱮ ᱢᱮᱱ ᱠᱮᱫ? ᱛᱚ ᱟᱛᱳ ᱨᱮᱱ ᱠᱚ ᱠᱚᱲᱟ ᱦᱚᱲ ᱠᱚ ᱢᱮᱱᱟᱜ ᱠᱚᱣᱟ, ᱩᱱᱠᱩ ᱠᱚ ᱡᱩᱫᱤ ᱫᱚᱨᱠᱷᱟᱥᱛᱚ ᱚᱞ ᱠᱟᱛᱮ ᱡᱩᱫᱤ ᱵᱟᱠᱚ ᱡᱟᱱᱟᱣ ᱠᱷᱟᱡ, ᱟᱞᱮ ᱫᱚ ᱪᱤᱠᱟᱹ ᱛᱮᱞᱮ ᱢᱮᱱᱟ? ᱚᱱᱟ ᱫᱚ ᱟᱭᱳ ᱦᱚᱲ ᱛᱚ ᱚᱱᱟ ᱫᱚ ᱵᱟᱢ ᱫᱟᱬᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱴᱮᱯ ᱫᱟᱜ ᱛᱮᱠᱚ ᱫᱟᱠᱟ ᱩᱛᱩ ᱞᱮᱠᱷᱟᱱ ᱚᱱᱟ ᱫᱟᱠᱟ ᱫᱚ ᱵᱟᱝᱢᱟ ᱥᱟᱥᱟᱝᱚᱜ ᱠᱟᱱᱟ᱾ ᱚᱱᱟ ᱫᱟᱜ ᱡᱚᱠᱷᱚᱱ ᱠᱷᱚᱱ ᱜᱮ ᱵᱟᱥᱟᱝᱚᱜ ᱠᱟᱱᱟ, ᱩᱱ ᱡᱚᱠᱷᱚᱱ ᱠᱷᱚᱱ ᱜᱮ ᱚᱱᱟ ᱫᱟᱜ ᱨᱮᱭᱟᱜ ᱠᱟᱞᱟᱨ ᱫᱚ ᱥᱮ ᱨᱚᱝ ᱫᱚ ᱵᱚᱫᱚᱞᱚᱜ ᱠᱟᱱᱟ᱾ ᱚᱱᱟᱛᱮ ᱫᱟᱠᱟ ᱩᱛᱩ ᱫᱚ ᱤᱱᱫᱤᱨᱟ ᱠᱩᱧ ᱨᱮᱭᱟᱜ ᱫᱟᱜ ᱛᱮᱜᱮ ᱫᱟᱠᱟ ᱩᱛᱩ ᱦᱩᱭᱩᱜ ᱠᱟᱱ ᱛᱟᱠᱚᱣᱟ ᱟᱨ ᱥᱚᱢᱚᱭ ᱨᱮ ᱦᱤᱡᱩᱜ ᱠᱟᱱ ᱴᱮᱯ ᱨᱮᱭᱟᱜ ᱫᱟᱜ ᱚᱱᱟ ᱡᱚᱜᱟᱣ ᱡᱚᱛᱚᱱ ᱫᱚᱦᱚ ᱠᱟᱛᱮ ᱠᱚ ᱧᱩᱭᱮᱫ ᱠᱟᱱᱟ᱾ ᱱᱚᱝᱠᱟ ᱮᱴᱠᱮᱴᱚᱬᱮ ᱨᱮᱠᱚ ᱯᱟᱲᱟᱣ ᱟᱠᱟᱱᱟ ᱥᱚᱡᱽᱱᱟ ᱫᱤᱜᱷᱤ ᱨᱮᱱ ᱥᱟᱱᱛᱟᱲ ᱦᱚᱲ ᱠᱚ᱾ ᱧᱩᱭ ᱫᱟᱜ ᱞᱟᱹᱜᱤᱫ ᱛᱮ ᱢᱤᱫ ᱪᱚᱵᱷᱟ ᱠᱷᱚᱱ ᱟᱨ ᱢᱤᱫ ᱪᱚᱵᱷᱟ ᱥᱮ ᱢᱤᱫ ᱟᱛᱳ ᱠᱷᱚᱱ ᱟᱨ ᱢᱤᱫ ᱟᱛᱳ ᱛᱮ ᱪᱟᱞᱟᱜ ᱦᱩᱭᱩᱜ ᱠᱟᱱ ᱛᱟᱠᱚᱣᱟ᱾ ᱫᱟᱜ ᱴᱮᱯ ᱠᱷᱚᱱ ᱫᱟᱜ ᱟᱛᱟᱝ ᱟᱛᱮ ᱠᱟᱸᱰᱟ ᱛᱮ ᱵᱟᱹᱞᱴᱤᱱ ᱛᱮ ᱚᱲᱟᱜ ᱤᱫᱤ ᱦᱩᱭᱩᱜ ᱠᱟᱱ ᱛᱟᱠᱚᱣᱟ᱾ ᱞᱚᱞᱚ ᱨᱮᱦᱚᱸ ᱟᱨ ᱨᱮᱭᱟᱲ ᱨᱮᱦᱚᱸ ᱚᱱᱟ ᱫᱟᱜ ᱜᱮ ᱧᱩ ᱦᱩᱭᱩᱜ ᱠᱟᱱ ᱛᱟᱠᱚᱣᱟ᱾ ᱫᱟᱜ ᱞᱮᱠᱟᱛᱮ ᱵᱟᱝᱢᱟ ᱚᱱᱟ ᱟᱛᱳ ᱨᱮᱱ ᱦᱚᱲ ᱫᱚ ᱟᱹᱰᱤ ᱟᱱᱟᱴ ᱨᱮᱜᱮ ᱢᱮᱱᱟᱜ ᱟᱠᱟᱫ ᱠᱚᱣᱟ᱾ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾